ᱛᱚ ᱱᱩᱭ ᱫᱚ ᱪᱟᱭᱱᱟ ᱨᱤᱱᱤᱡ ᱨᱳᱵᱳᱴ ᱯᱮ ᱧᱮᱞᱮ ᱠᱟᱱᱟ, ᱡᱟᱦᱟᱸᱭ ᱫᱚ ᱱᱚᱰᱮ ᱠᱟᱹᱢᱤ ᱠᱟᱱᱟᱭ ᱟᱨ ᱱᱚᱰᱮ ᱯᱟᱹᱨᱣᱟᱹ ᱦᱚᱸᱭ ᱧᱩᱭᱮᱫᱼᱟ, ᱡᱚᱢᱟᱜ ᱦᱚᱸᱭ ᱟᱹᱜᱩ ᱟᱠᱟᱱᱟ᱾ ᱨᱳᱵᱳᱴᱤᱠ ᱣᱮᱴᱟᱨ ᱠᱚ ᱢᱮᱛᱟ ᱠᱚᱣᱟ ᱱᱩᱠᱩ ᱫᱚ, ᱟᱨ ᱨᱳᱵᱳᱴ ᱠᱟᱱᱟᱭ᱾ ᱯᱷᱟᱥᱴ ᱴᱟᱭᱤᱢ ᱨᱳᱵᱳᱴ ᱥᱟᱞᱟᱜ ᱯᱟᱹᱨᱣᱟᱹᱭ ᱧᱩᱭᱮᱫᱼᱟ᱾ ᱣᱟᱣ᱾ ᱮᱠᱪᱩᱭᱮᱞᱤ ᱤᱧ ᱡᱚᱠᱷᱚᱱᱤᱧ ᱟᱸᱡᱚᱢ ᱞᱮᱜᱼᱟ ᱠᱤ ᱨᱳᱵᱳᱴ ᱯᱟᱹᱨᱣᱟᱹᱭ ᱧᱩᱭᱮᱫᱼᱟ, ᱤᱧ ᱢᱟ ᱯᱩᱨᱟᱹ ᱥᱚᱠ ᱞᱮᱱᱟᱹᱧ᱾ ᱪᱮᱫᱟᱜ ᱥᱮ ᱢᱟᱱᱮ ᱨᱳᱵᱳᱴ ᱟᱹᱰᱤ ᱜᱟᱱᱤᱧ ᱧᱮᱞ ᱟᱠᱟᱫ ᱠᱚᱣᱟ ᱟᱨ ᱟᱹᱰᱤ ᱜᱟᱱ ᱫᱮᱠᱷᱟᱣ ᱟᱠᱟᱫ ᱯᱮᱭᱟ, ᱡᱟᱦᱟᱸ ᱞᱮᱠᱟ ᱨᱳᱵᱳᱴᱤᱠ ᱠᱟᱨ ᱤᱧ ᱫᱮᱠᱷᱟᱣ ᱟᱠᱟᱫ ᱯᱮᱭᱟ, ᱨᱳᱵᱳᱴᱤᱠ ᱥᱮᱛᱟᱧ ᱫᱮᱠᱷᱟᱣ ᱟᱠᱟᱫ ᱯᱮᱭᱟ, ᱨᱳᱵᱳᱴ ᱨᱮ ᱟᱹᱰᱤ ᱜᱟᱱ ᱰᱤᱯᱷᱟᱨᱮᱱᱴ ᱠᱟᱭᱤᱱᱰ ᱡᱤᱱᱤᱥ ᱤᱧ ᱫᱮᱠᱷᱟᱣ ᱟᱠᱟᱫ ᱯᱮᱭᱟ, ᱢᱮᱱᱠᱷᱟᱱ ᱨᱳᱵᱳᱴ ᱯᱟᱹᱨᱣᱟᱹᱭ ᱧᱩᱭᱮᱫᱼᱟ ᱢᱮᱱᱛᱮ ᱱᱚᱣᱟ ᱫᱚ ᱵᱟᱹᱧ ᱯᱟᱹᱛᱭᱟᱹᱣ ᱞᱮᱱᱟ᱾ ᱤᱧ ᱵᱷᱟᱹᱵᱤᱭᱮᱫ ᱛᱟᱦᱮᱱ ᱠᱤ ᱦᱚᱸ ᱴᱷᱤᱠ ᱜᱮᱭᱟ, ᱨᱳᱵᱳᱴ ᱢᱮᱱᱟᱭᱟ, ᱩᱱᱤ ᱫᱚ ᱡᱚᱢᱟᱜ ᱠᱚᱭ ᱞᱩ ᱟᱠᱚ ᱠᱟᱱᱟ, ᱮᱱᱮᱡ ᱠᱟᱱᱟᱭ, ᱛᱚ ᱴᱷᱤᱠ ᱜᱮᱭᱟ ᱤᱱᱟᱹᱜ ᱫᱷᱟᱹᱵᱤᱡ, ᱵᱟᱴ ᱯᱟᱹᱨᱣᱟᱹᱭ ᱧᱩᱭᱮᱫᱼᱟ, ᱵᱩᱞᱩᱜ ᱠᱟᱱᱟᱭ ᱥᱮ ᱵᱟᱝ, ᱚᱱᱟ ᱢᱟ ᱡᱚᱛᱚ ᱠᱷᱚᱱ ᱢᱟᱨᱟᱝ ᱠᱟᱛᱷᱟ᱾ ᱛᱚ ᱤᱧᱤᱧ ᱥᱮᱱᱚᱜ ᱠᱟᱱᱟ ᱛᱮᱦᱮᱧ ᱨᱳᱵᱳᱴ ᱧᱮᱞ, ᱡᱟᱦᱟᱸᱭ ᱫᱚ ᱮᱠᱪᱩᱭᱮᱞᱤ ᱯᱟᱹᱨᱣᱟᱹ ᱦᱚᱸᱭ ᱧᱩᱭᱟ, ᱮᱱᱮᱡᱟᱭ, ᱥᱮᱨᱮᱧᱟᱭ ᱟᱨ ᱡᱚᱛᱚ ᱠᱤᱪᱷᱩ ᱠᱚᱨᱟᱣᱟ᱾ ᱟᱨ ᱡᱩᱫᱤ ᱴᱷᱤᱠ ᱴᱷᱟᱠ ᱠᱟᱹᱢᱤ ᱠᱟᱱᱟᱭ, ᱮᱱᱠᱷᱟᱱ ᱫᱚ ᱤᱫᱤ ᱠᱟᱛᱮ ᱢᱤᱫᱴᱟᱝ ᱨᱳᱵᱳᱴᱤᱠ ᱦᱟᱺᱰᱤ ᱵᱷᱟᱹᱴᱤᱧ ᱠᱷᱩᱞᱟᱹᱭᱟ ᱤᱧ ᱫᱚ᱾ ᱨᱳᱵᱳᱴᱤᱠ ᱦᱟᱺᱰᱤ ᱵᱷᱟᱹᱴᱤ ᱠᱷᱩᱞᱟᱹᱣ ᱦᱩᱭᱩᱜᱼᱟ᱾ ᱛᱚ ᱚᱱᱟᱜᱮ ᱥᱮᱱ ᱞᱮᱱ ᱜᱮᱵᱚᱱ ᱟᱨ ᱛᱮᱦᱮᱧᱟᱜ ᱵᱷᱤᱰᱤᱭᱳ ᱟᱹᱰᱤ ᱤᱱᱴᱟᱨᱮᱥᱴᱤᱝ ᱦᱩᱭᱩᱜᱼᱟ ᱱᱟ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱛᱮᱦᱮᱧ ᱫᱚ ᱱᱟᱜ ᱡᱟᱦᱟᱸ ᱞᱮᱠᱟᱧ ᱞᱟᱹᱭ ᱠᱮᱫ, ᱨᱳᱵᱳᱴᱤᱠ ᱨᱮᱥᱴᱩᱨᱮᱱᱴ ᱵᱚᱱ ᱥᱮᱱᱚᱜ ᱠᱟᱱᱟ, ᱨᱳᱵᱳᱴᱤᱠ ᱠᱩᱲᱤ ᱥᱟᱞᱟᱜ ᱯᱟᱹᱨᱣᱟᱹ ᱵᱚᱱ ᱧᱩᱭᱟ᱾ ᱛᱚ ᱚᱱᱟᱜᱮ ᱱᱟᱦᱟᱜ, ᱟᱨ ᱱᱤᱛᱚᱝ ᱟᱹᱰᱤ ᱤᱱᱴᱟᱨᱮᱥᱴᱤᱝ ᱥᱤᱴᱤ ᱨᱮ ᱢᱤᱱᱟᱹᱧᱟ᱾ ᱱᱚᱰᱮ ᱧᱮᱞ ᱯᱮ, ᱱᱚᱝᱠᱟ ᱠᱤᱪᱷᱤ ᱮᱱᱥᱮᱱᱴ ᱴᱟᱭᱤᱢ ᱨᱮᱭᱟᱜ ᱚᱲᱟᱜ ᱢᱮᱱᱟᱜᱼᱟ, ᱢᱟᱨᱮ ᱪᱟᱭᱱᱤᱥ ᱚᱲᱟᱜ, ᱟᱨ ᱦᱟᱱᱟ ᱛᱟᱭᱚᱢ ᱥᱮᱫ ᱦᱚᱸ ᱟᱹᱰᱤ ᱜᱟᱱ ᱚᱲᱟᱜ ᱯᱮ ᱧᱮᱞ ᱫᱟᱲᱮᱭᱟᱜ ᱠᱟᱱᱟ, ᱡᱟᱦᱟᱸ ᱫᱚ ᱱᱟᱣᱟ ᱜᱮᱭᱟ᱾ ᱱᱚᱰᱮ ᱧᱮᱞ ᱯᱮ ᱛᱤᱱᱟᱹᱜ ᱪᱚᱨᱚᱠ ᱞᱟᱭᱤᱴ ᱠᱚ ᱥᱟᱡᱟᱣ ᱟᱠᱟᱫᱼᱟ᱾ ᱱᱚᱝᱠᱟᱱᱟᱜ ᱚᱲᱟᱜ ᱜᱮ ᱱᱚᱣᱟ ᱛᱟᱭᱚᱢ ᱨᱮ ᱟᱹᱰᱤ ᱢᱟᱨᱟᱝ ᱮᱨᱤᱭᱟ ᱢᱮᱱᱟᱜᱼᱟ, ᱞᱟᱛᱟᱨ ᱨᱮ ᱨᱮᱥᱴᱩᱨᱮᱱᱴ ᱠᱚ ᱢᱮᱱᱟᱜᱼᱟ᱾ ᱱᱚᱰᱮ ᱢᱟᱲᱟᱝ ᱵᱚᱱ ᱫᱟᱬᱟᱱᱟ, ᱛᱟᱨᱯᱚᱨᱮ ᱟᱵᱚ ᱱᱟᱦᱟᱜ ᱵᱚᱱ ᱥᱮᱱᱚᱜᱼᱟ ᱨᱳᱵᱳᱴᱤᱠ ᱦᱳᱴᱮᱞ, ᱨᱳᱵᱳᱴᱤᱠ ᱨᱮᱥᱴᱩᱨᱮᱱᱴ, ᱨᱳᱵᱳᱴᱤᱠ ᱠᱩᱲᱤ ᱴᱷᱮᱱ᱾ ᱛᱚ ᱫᱮᱞᱟ ᱵᱚᱱ ᱵᱷᱤᱰᱤᱭᱳ ᱵᱚᱱ ᱮᱦᱚᱵ ᱞᱮᱜᱮ, ᱥᱮᱱᱚᱜ ᱟᱵᱚᱱ ᱱᱚᱣᱟ ᱟᱨᱟᱣᱩᱱᱰ ᱮᱨᱤᱭᱟ ᱵᱚᱱ ᱫᱟᱬᱟ ᱧᱚᱜᱟ᱾ ᱱᱚᱸᱰᱮ ᱢᱤᱫᱴᱟᱝ ᱠᱩᱧ ᱴᱷᱮᱱᱤᱧ ᱦᱮᱡ ᱟᱠᱟᱱᱟ᱾ ᱧᱮᱞ ᱯᱮ, ᱢᱟᱨᱮ ᱪᱟᱭᱱᱟ ᱦᱚᱲ ᱫᱚ ᱱᱚᱝᱠᱟᱱᱟᱜ ᱠᱩᱧ ᱠᱷᱚᱱ ᱫᱟᱜ ᱠᱚ ᱚᱰᱚᱠ ᱛᱟᱦᱮᱸᱫ, ᱢᱮᱱᱠᱷᱟᱱ ᱱᱚᱸᱰᱮ ᱱᱤᱛᱚᱝ ᱵᱟᱹᱞᱛᱤ ᱢᱤᱫᱴᱟᱝ ᱠᱚ ᱞᱟᱜᱟᱣ ᱟᱠᱟᱫ, ᱢᱚᱴᱚᱨ ᱥᱤᱥᱴᱮᱢ᱾ ᱛᱚ ᱢᱟᱲᱟᱝᱟᱜ ᱵᱟᱹᱞᱛᱤᱧ ᱠᱟᱱᱟ ᱛᱟᱠᱚ ᱱᱚᱣᱟ ᱫᱚ, ᱱᱚᱣᱟ ᱠᱚ ᱢᱚᱰᱤᱯᱷᱟᱭ ᱟᱠᱟᱫ ᱛᱮ ᱱᱚᱣᱟ ᱵᱷᱤᱛᱤᱨ ᱨᱮ ᱢᱚᱴᱚᱨ ᱠᱚ ᱞᱟᱜᱟᱣ ᱟᱠᱟᱫ, ᱡᱟᱦᱟᱸ ᱠᱷᱚᱱ ᱫᱟᱜ ᱚᱰᱚᱠᱚᱜ ᱠᱟᱱᱟ, ᱱᱩᱠᱩ ᱠᱚ ᱟᱹᱨᱩᱵᱚᱜ ᱠᱟᱱᱟ᱾ ᱛᱚ ᱱᱮᱛᱟᱨ ᱠᱚ ᱦᱚᱲ ᱠᱚ ᱧᱮᱞ ᱫᱟᱲᱮᱭᱟᱜ ᱢᱟ ᱠᱩᱧ ᱚᱠᱟ ᱞᱮᱠᱟᱱᱟᱜ ᱢᱮᱱᱟᱜᱼᱟ, ᱚᱱᱟ ᱠᱷᱟᱹᱛᱤᱨ ᱱᱚᱣᱟ ᱱᱤᱛᱚᱝ ᱦᱚᱸᱠᱚ ᱵᱮᱱᱟᱣ ᱠᱟᱛᱮ ᱠᱚ ᱫᱚᱦᱚ ᱟᱠᱟᱫ᱾ ᱱᱚᱰᱮ ᱢᱤᱫᱴᱟᱝ ᱦᱮᱱᱰᱮᱞ ᱠᱚ ᱞᱟᱜᱟᱣ ᱟᱠᱟᱫ, ᱡᱟᱦᱟᱸ ᱟᱹᱪᱩᱨ ᱞᱮᱠᱷᱟᱱ ᱮᱠᱪᱩᱭᱮᱞᱤ ᱫᱟᱜ ᱚᱰᱚᱠᱚᱜᱼᱟ, ᱱᱚᱝᱠᱟ ᱠᱤᱪᱷᱤ ᱢᱮᱱᱟᱜᱼᱟ᱾ ᱵᱟᱦ᱾ ᱥᱤᱴᱤ ᱜᱮ ᱥᱮ ᱢᱟᱨᱮ ᱠᱚ ᱵᱮᱱᱟᱣ ᱟᱠᱟᱫ᱾ ᱱᱚᱣᱟ ᱵᱷᱤᱛᱤᱨ ᱨᱮᱦᱚᱸ ᱧᱮᱞ ᱯᱮ, ᱯᱩᱨᱟᱹ ᱥᱢᱟᱨᱴ ᱮᱞᱤᱵᱷᱮᱴᱟᱨ ᱠᱚ ᱞᱟᱜᱟᱣ ᱟᱠᱟᱫ, ᱦᱚᱲ ᱥᱮᱱᱚᱜ ᱦᱤᱡᱩᱜ ᱟᱞᱚ ᱯᱨᱚᱵᱞᱮᱢ ᱦᱩᱭᱩᱜ ᱢᱟ᱾ ᱱᱚᱛᱮ ᱧᱮᱞ ᱯᱮ, ᱱᱚᱝᱠᱟ ᱠᱤᱪᱷᱩ ᱵᱷᱤᱭᱩ ᱢᱮᱱᱟᱜᱼᱟ᱾ ᱱᱚᱛᱮ ᱨᱮ ᱦᱚᱲ ᱠᱚ ᱫᱟᱬᱟᱱ ᱠᱟᱱᱟ᱾ ᱵᱚᱭᱦᱟ, ᱤᱧ ᱪᱟᱭᱱᱟ ᱨᱮ ᱩᱱᱟᱹᱜ ᱫᱤᱱᱤᱧ ᱛᱟᱦᱮᱸᱭᱮᱱᱟ, ᱵᱟᱴ ᱤᱧ ᱛᱤᱥ ᱦᱚᱸ ᱵᱳᱨ ᱵᱟᱹᱧ ᱯᱷᱤᱞ ᱟᱠᱟᱫᱼᱟ᱾ ᱞᱟᱸᱜᱟ ᱟᱠᱟᱱᱟᱹᱧ ᱡᱟᱹᱨᱩᱲ ᱫᱟᱬᱟ ᱫᱟᱬᱟ ᱛᱮ, ᱪᱮᱫᱟᱜ ᱥᱮ ᱟᱯᱮ ᱡᱟᱦᱟᱸ ᱴᱷᱮᱱ ᱯᱮ ᱫᱟᱬᱟᱱ ᱠᱟᱱᱟ, ᱚᱱᱟ ᱮᱨᱤᱭᱟ ᱫᱷᱚᱨᱚ ᱩᱱᱟᱹᱜ ᱪᱚᱨᱚᱠ ᱛᱟᱦᱮᱱᱟ, ᱢᱟᱨᱮ ᱥᱤᱴᱤ ᱦᱩᱭᱮᱱ, ᱱᱟᱣᱟ ᱥᱤᱴᱤ ᱦᱩᱭᱮᱱ, ᱡᱟᱦᱟᱸ ᱞᱮᱠᱟᱱᱟᱜ ᱥᱤᱴᱤ ᱜᱮ, ᱟᱨ ᱚᱱᱟ ᱥᱩᱨ ᱥᱩᱯᱩᱨ ᱨᱮᱱ ᱦᱚᱲ ᱫᱷᱚᱨᱚ ᱵᱷᱟᱹᱜᱤ ᱠᱚ ᱛᱟᱦᱮᱸ ᱠᱚᱜᱼᱟ ᱟᱨ ᱵᱮᱥ ᱡᱟᱭᱜᱟ ᱛᱟᱦᱮᱸ ᱠᱚᱜᱼᱟ, ᱮᱱᱠᱷᱟᱱ ᱟᱯᱮᱭᱟᱜ ᱢᱟᱭᱤᱱᱰ ᱚᱞᱣᱮᱡᱽ ᱯᱷᱨᱮᱥ ᱜᱮ ᱛᱟᱦᱮᱱᱟ ᱡᱚᱠᱷᱚᱱ ᱯᱮ ᱫᱟᱬᱟᱱᱟ᱾ ᱟᱨ ᱩᱱᱟᱹᱜ ᱪᱚᱨᱚᱠ ᱜᱮ ᱱᱚᱣᱟ ᱡᱟᱦᱟᱸ ᱱᱤᱛᱚᱝ ᱡᱟᱭᱜᱟᱧ ᱦᱮᱡ ᱟᱠᱟᱱᱟ, ᱳᱞᱰ ᱮᱱᱥᱮᱱᱴ ᱥᱤᱴᱤ, ᱛᱚ ᱱᱚᱣᱟ ᱦᱚᱸ ᱩᱱᱟᱹᱜ ᱪᱚᱨᱚᱠ ᱜᱮᱭᱟ᱾ ᱟᱯᱮ ᱡᱟᱦᱟᱸ ᱥᱮᱫ ᱜᱮᱯᱮ ᱧᱮᱞᱟ, ᱡᱚᱛᱚ ᱯᱩᱨᱟᱹ ᱥᱟᱯᱷᱟ ᱟᱨ ᱩᱱᱟᱹᱜ ᱪᱚᱨᱚᱠ ᱪᱚᱨᱚᱠ ᱚᱲᱟᱜ, ᱢᱟᱱᱮ ᱢᱟᱨᱮ ᱚᱲᱟᱜ ᱞᱮᱠᱟ ᱠᱚ ᱵᱮᱱᱟᱣ ᱟᱠᱟᱫᱼᱟ᱾ ᱢᱟᱨᱮ ᱴᱟᱭᱤᱢ ᱨᱮᱫᱚ ᱱᱚᱝᱠᱟ ᱜᱮᱠᱚ ᱛᱟᱦᱮᱱ ᱠᱟᱱ ᱛᱟᱦᱮᱸᱫ᱾ ᱦᱟᱞᱟᱸᱠᱤ ᱯᱩᱨᱟᱹ ᱟᱹᱛᱩ ᱫᱤᱥᱚᱢ ᱫᱚ ᱱᱟᱦᱟᱜ ᱟᱹᱣᱨᱤᱧ ᱥᱮᱱᱚᱜᱼᱟ ᱱᱟᱦᱟᱜ, ᱡᱟᱦᱟᱸ ᱫᱚ ᱱᱚᱣᱟ ᱢᱟ ᱵᱟᱡᱟᱨ ᱛᱟᱞᱟ ᱨᱮᱭᱟᱜ ᱟᱹᱛᱩ ᱫᱤᱥᱚᱢ ᱠᱚ ᱵᱮᱱᱟᱣ ᱟᱠᱟᱫ, ᱚᱱᱟᱧ ᱫᱮᱠᱷᱟᱣ ᱟᱯᱮ ᱠᱟᱱᱟ᱾ ᱢᱮᱱᱠᱷᱟᱱ ᱡᱟᱦᱟᱸ ᱯᱩᱨᱟᱹ ᱟᱹᱛᱩ ᱫᱤᱥᱚᱢ ᱢᱮᱱᱟᱜᱼᱟ, ᱚᱱᱟ ᱱᱟᱦᱟᱜ ᱢᱤᱫ ᱫᱤᱱ ᱱᱟᱦᱟᱜ ᱵᱚᱱ ᱥᱮᱱᱚᱜᱼᱟ ᱱᱟᱦᱟᱜ᱾ ᱡᱚᱠᱷᱚᱱ ᱩᱱ ᱡᱚᱠᱷᱟᱜ ᱫᱚ ᱱᱟᱦᱟᱜ ᱟᱯᱮ ᱟᱨᱦᱚᱸ ᱯᱮ ᱥᱟᱨᱯᱨᱟᱭᱤᱡᱚᱜᱼᱟ ᱱᱩᱠᱩᱣᱟᱜ ᱪᱟᱥᱵᱟᱥ ᱤᱭᱟᱹ ᱠᱟᱹᱢᱤ ᱠᱚ ᱧᱮᱞ ᱠᱟᱛᱮ᱾ ᱛᱚ ᱚᱱᱟᱜᱮ ᱱᱟᱦᱟᱜ, ᱵᱟᱴ ᱱᱚᱰᱮ ᱟᱨ ᱠᱟᱹᱴᱤᱡ ᱤᱧ ᱫᱟᱬᱟ ᱵᱟᱲᱟ ᱧᱚᱜᱮᱜᱼᱟ, ᱧᱮᱞᱮᱫ ᱟᱹᱧ ᱪᱮᱫ ᱠᱚ ᱢᱮᱱᱟᱜᱼᱟ, ᱛᱟᱨᱯᱚᱨᱮ ᱨᱳᱵᱳᱴ ᱦᱳᱴᱮᱞ ᱵᱚᱱ ᱥᱮᱱᱚᱜᱼᱟ ᱱᱟᱦᱟᱜ, ᱡᱟᱦᱟᱸ ᱵᱷᱤᱰᱤᱭᱳ ᱥᱴᱟᱨᱴᱤᱝ ᱨᱤᱧ ᱞᱟᱹᱭᱟᱫ ᱯᱮ ᱛᱟᱦᱮᱸᱫ᱾ ᱯᱩᱨᱟᱹ ᱢᱩᱪᱟᱹᱫ ᱥᱴᱨᱤᱴ ᱫᱷᱟᱹᱵᱤᱡ ᱤᱧ ᱦᱮᱡ ᱮᱱᱟ᱾ ᱱᱚᱰᱮ ᱦᱚᱸ ᱧᱮᱞ ᱯᱮ, ᱦᱚᱨ ᱠᱚ ᱛᱤᱱᱟᱹᱜ ᱪᱟᱠᱟᱪᱟᱠ ᱵᱮᱱᱟᱣ ᱠᱟᱛᱮ ᱠᱚ ᱫᱚᱦᱚ ᱟᱠᱟᱫᱼᱟ᱾ ᱱᱚᱛᱮ ᱨᱮ ᱠᱤᱪᱷᱩ ᱜᱟᱱ ᱫᱚᱠᱟᱱ ᱢᱮᱱᱟᱜᱼᱟ ᱟᱨ ᱱᱚᱛᱮ ᱨᱮ ᱦᱚᱸ ᱫᱚᱠᱟᱱ ᱢᱮᱱᱟᱜᱼᱟ᱾ ᱟᱨ ᱱᱚᱛᱮ ᱨᱮ ᱠᱤᱪᱷᱩ ᱜᱟᱱ ᱤᱭᱩᱨᱳᱯᱤᱭᱟᱱ ᱥᱴᱟᱭᱤᱞ ᱛᱮ ᱵᱤᱞᱰᱤᱝ ᱠᱚ ᱵᱮᱱᱟᱣ ᱟᱠᱟᱫᱼᱟ᱾ ᱤᱭᱩᱨᱳᱯ ᱥᱴᱟᱭᱤᱞ ᱛᱮ ᱢᱤᱫᱴᱟᱝ ᱵᱤᱞᱰᱤᱝ ᱜᱮ, ᱟᱨ ᱡᱚᱛᱚ ᱪᱟᱭᱱᱤᱡᱽ ᱥᱴᱟᱭᱤᱞ ᱨᱮᱭᱟᱜ ᱮᱱᱥᱮᱱᱴ ᱵᱤᱞᱰᱤᱝ ᱢᱮᱱᱟᱜᱼᱟ᱾ ᱛᱚ ᱱᱚᱝᱠᱟ ᱫᱷᱟᱨᱮ ᱧᱮᱞ ᱫᱟᱲᱮᱭᱟᱜ ᱠᱟᱱᱟ ᱯᱮ᱾ ᱟᱨ ᱛᱚ ᱪᱚᱴ ᱠᱷᱚᱱ ᱢᱟ ᱞᱟᱛᱟᱨᱤᱧ ᱦᱮᱡ ᱮᱱᱟ, ᱵᱟᱴ ᱪᱚᱴ ᱪᱮᱫ ᱞᱮᱠᱟᱨᱤᱧ ᱨᱩᱣᱟᱹᱲ ᱠᱟᱛᱮᱧ ᱥᱮᱱᱚᱜᱼᱟ, ᱚᱱᱟᱜᱤᱧ ᱩᱭᱦᱟᱹᱨᱮᱜᱼᱟ᱾ ᱟᱨ ᱫᱩᱥᱨᱟᱹ, ᱪᱮᱫᱟᱜ ᱥᱮ ᱮᱠᱥᱟᱭᱤᱴᱢᱮᱱᱴ ᱛᱮ ᱛᱟᱲᱟᱢ ᱛᱟᱲᱟᱢ ᱛᱤᱧ ᱦᱮᱡ ᱮᱱᱟ, ᱢᱮᱱᱠᱷᱟᱱ ᱨᱩᱣᱟᱹᱲ ᱵᱟᱠᱷᱨᱟ ᱱᱤᱛᱚᱝ ᱯᱩᱨᱟᱹ ᱦᱚᱭᱨᱟᱱᱚᱜ ᱟᱹᱧ ᱱᱟᱦᱟᱜ, ᱪᱮᱫᱟᱜ ᱥᱮ ᱪᱚᱴ ᱫᱮᱡᱚᱜ ᱯᱟᱲᱟᱜᱼᱟ᱾ ᱛᱚ ᱚᱱᱟᱜᱮ ᱧᱮᱞ ᱤᱧ ᱟᱨ ᱠᱟᱹᱴᱤᱡ ᱱᱚᱰᱮ ᱫᱟᱬᱟ ᱵᱟᱲᱟ ᱧᱚᱜ ᱜᱤᱧ, ᱟᱨ ᱱᱤᱛᱚᱝ ᱵᱚᱱ ᱥᱮᱱᱚᱜᱼᱟ ᱱᱟᱦᱟᱜ ᱨᱳᱵᱳᱴᱤᱠ ᱡᱟᱦᱟᱸ ᱨᱮᱥᱴᱩᱨᱮᱱᱴ᱾ ᱟᱨ ᱪᱮᱫ ᱤᱧ ᱞᱟᱹᱭᱮᱫ ᱛᱟᱦᱮᱱ ᱢᱟᱥᱮ, ᱱᱚᱰᱮ ᱫᱚ ᱢᱟᱱᱮ ᱫᱟᱬᱟᱱ ᱟᱹᱰᱤ ᱜᱟᱱ ᱦᱚᱲ ᱠᱚ ᱠᱩᱥᱤᱭᱟᱜᱼᱟ ᱥᱮ, ᱱᱚᱣᱟ ᱫᱚ ᱚᱱᱟ ᱫᱟᱬᱟᱱ ᱠᱷᱟᱹᱛᱤᱨ ᱜᱮ ᱯᱩᱨᱟᱹ ᱢᱮᱱᱴᱮᱱ ᱠᱟᱛᱮ ᱠᱚ ᱫᱚᱦᱚ ᱟᱠᱟᱫᱼᱟ᱾ ᱦᱚᱲ ᱠᱚ ᱦᱤᱡᱩᱜ ᱢᱟ, ᱫᱟᱬᱟᱱ ᱢᱟᱠᱚ, ᱞᱳᱠᱟᱞ ᱵᱟᱦᱟᱨ ᱦᱚᱲ ᱟᱨ ᱪᱚᱨᱚᱠ ᱪᱚᱨᱚᱠ ᱡᱤᱱᱤᱥ ᱠᱚ ᱱᱚᱰᱮ ᱟᱹᱠᱷᱨᱤᱧᱚᱜ ᱠᱟᱱᱟ, ᱚᱱᱟ ᱠᱚ ᱦᱟᱛᱟᱣ ᱢᱟ᱾ ᱥᱩᱠᱨᱤ ᱡᱤᱞ ᱠᱚᱠᱚ ᱟᱹᱠᱷᱨᱤᱧᱮᱜᱼᱟ᱾ ᱛᱚ ᱧᱮᱞ ᱯᱮ ᱛᱤᱱᱟᱹᱜ ᱪᱚᱨᱚᱠ ᱡᱟᱭᱜᱟ ᱠᱟᱱᱟ᱾ ᱱᱚᱰᱮ ᱡᱟᱦᱟᱸᱭ ᱜᱮ ᱦᱤᱡᱩᱜᱼᱟ, 2-3 ᱜᱷᱚᱱᱴᱟ ᱛᱟᱦᱮᱸ ᱠᱟᱛᱮ ᱥᱮᱱᱚᱜᱼᱟ᱾ ᱧᱮᱞ ᱠᱚᱯᱮ ᱱᱚᱰᱮ ᱫᱟᱬᱟ ᱞᱟᱸᱜᱟ ᱠᱟᱛᱮ ᱱᱚᱰᱮ ᱡᱚᱛᱚ ᱦᱚᱲ ᱠᱚ ᱡᱤᱨᱟᱹᱜ ᱠᱟᱱᱟ᱾ ᱛᱚ ᱚᱱᱠᱟ ᱠᱤᱪᱷᱩ ᱢᱮᱱᱟᱜᱼᱟ᱾ ᱛᱚ ᱚᱱᱟᱜᱮ ᱪᱚᱞᱚ ᱥᱮᱱᱚᱜ ᱟᱵᱚᱱ᱾ 2 ᱫᱤᱱ ᱨᱮᱭᱟᱜ ᱠᱚᱥᱴᱚ ᱯᱚᱨᱮ ᱯᱟᱱᱛᱮ ᱠᱟᱛᱮ ᱚᱱᱟ ᱨᱮᱥᱴᱩᱨᱮᱱᱴ ᱤᱧ ᱧᱟᱢ ᱟᱠᱟᱫᱼᱟ, ᱡᱟᱦᱟᱸ ᱫᱚ ᱨᱳᱵᱳᱴ ᱮ ᱠᱟᱹᱢᱤᱭᱟ᱾ ᱛᱚ ᱟᱹᱣᱨᱤ ᱦᱤᱡᱩᱜᱼᱟ, ᱩᱱᱤ ᱫᱚ 50 ᱢᱤᱱᱤᱴ ᱯᱚᱨᱮ ᱱᱟᱦᱟᱜ ᱦᱤᱡᱩᱜᱼᱟ ᱱᱟᱦᱟᱜ, 50 ᱢᱤᱱᱤᱴ 1 ᱜᱷᱚᱱᱴᱟ ᱯᱚᱨᱮ᱾ ᱛᱚ ᱡᱩᱫᱤ ᱱᱚᱰᱮᱱᱟᱜ ᱨᱮᱥᱴᱩᱨᱮᱱᱴ ᱟᱨ ᱱᱚᱰᱮ ᱪᱟᱭᱱᱟ ᱨᱮᱭᱟᱜ ᱨᱮᱥᱴᱩᱨᱮᱱᱴ ᱟᱨ ᱱᱚᱰᱮᱱᱟᱜ ᱨᱮᱥᱴᱩᱨᱮᱱᱴ ᱱᱚᱰᱮ ᱫᱚᱨᱤᱧ ᱫᱮᱠᱷᱟᱣ ᱟᱯᱮᱭᱟ᱾ ᱛᱚ ᱱᱚᱰᱮ ᱡᱟᱦᱟᱸ ᱞᱮᱠᱟ ᱟᱵᱚ ᱥᱮᱫ ᱨᱮ ᱴᱮᱵᱩᱞ ᱛᱟᱦᱮᱱᱟ ᱚᱱᱠᱟ ᱜᱮ ᱢᱮᱱᱟᱜᱼᱟ᱾ ᱱᱚᱰᱮ ᱧᱮᱞᱮᱫᱼᱟ ᱯᱮ, ᱱᱚᱰᱮ ᱦᱚᱲ ᱠᱚ ᱫᱩᱲᱩᱵ ᱫᱟᱲᱮᱭᱟᱜᱼᱟ ᱱᱚᱝᱠᱟ᱾ ᱛᱚ ᱟᱨᱟᱣᱩᱱᱰ ᱨᱮᱥᱴᱩᱨᱮᱱᱴ ᱠᱤᱪᱷᱩ ᱱᱚᱝᱠᱟ ᱢᱮᱱᱟᱜᱼᱟ᱾ ᱵᱟᱴ ᱤᱱᱴᱟᱨᱮᱥᱴᱤᱝ ᱡᱤᱱᱤᱥ ᱫᱚ ᱱᱚᱣᱟ ᱠᱟᱱᱟ, ᱱᱚᱣᱟ ᱵᱷᱤᱛᱤᱨ ᱨᱮ ᱧᱮᱞ ᱯᱮ, ᱴᱮᱵᱩᱞ ᱵᱷᱤᱛᱤᱨ ᱨᱮ ᱢᱤᱫᱴᱟᱝ ᱪᱩᱞᱦᱟᱹ ᱢᱮᱱᱟᱜᱼᱟ, ᱡᱟᱦᱟᱸ ᱴᱷᱮᱱ ᱫᱚ ᱯᱩᱨᱟᱹ ᱠᱚᱨᱚᱭ ᱠᱚ ᱪᱚᱸᱫᱟ ᱠᱟᱜᱼᱟ, ᱦᱮᱰᱮᱡᱚᱜᱼᱟ, ᱱᱚᱰᱮ ᱠᱷᱚᱱ ᱜᱮᱠᱚ ᱡᱚᱢᱟ᱾ ᱛᱚ ᱱᱚᱝᱠᱟ ᱠᱤᱪᱷᱩ ᱢᱮᱱᱟᱜᱼᱟ, ᱧᱮᱞ ᱯᱮ᱾ ᱛᱚ ᱪᱟᱭᱱᱟ ᱨᱮᱫᱚ ᱱᱚᱝᱠᱟ ᱠᱟᱞᱪᱟᱨ ᱢᱮᱱᱟᱜᱼᱟ, ᱱᱚᱝᱠᱟ ᱯᱮ ᱧᱮᱞ ᱫᱟᱲᱮᱭᱟᱜ ᱠᱟᱱᱟ, ᱟᱹᱰᱤ ᱪᱮᱦᱨᱟ ᱠᱚ ᱵᱮᱱᱟᱣ ᱟᱠᱟᱫᱼᱟ᱾ ᱯᱷᱟᱭᱱᱟᱞᱤ ᱨᱳᱵᱳᱴ ᱡᱚᱢᱟᱜ ᱟᱹᱜᱩ ᱟᱵᱚᱱ ᱠᱟᱱᱟ᱾ ᱱᱤᱛᱚᱝ ᱧᱮᱞ ᱯᱮ, ᱯᱟᱹᱨᱣᱟᱹ ᱱᱟᱦᱟᱜ ᱫᱩᱞᱟ ᱱᱟᱦᱟᱜ᱾ ᱦᱮᱸ, ᱟᱹᱰᱤ ᱪᱮᱦᱨᱟ ᱢᱮᱱᱟᱭᱟ, ᱢᱟᱱᱮ ᱧᱮᱞ ᱯᱮ, ᱯᱩᱨᱟᱹ ᱦᱚᱲ ᱞᱮᱠᱟ ᱜᱮ ᱠᱟᱹᱢᱤ ᱠᱟᱱᱟᱭ᱾ ᱳ, ᱳᱠᱮ, ᱳᱠᱮ, ᱳᱠᱮ᱾ Thank you. Okay. For you, for you, for you. No? ଇଏ ମନା କରୁଛି କ'ଣ ପିଇବନି? For me? Okay. Cheers. ଭାଇ ଦେଖ, ସେ ବି ପିଉଛି। Wow. Thank you. First time robot ᱥᱟᱞᱟᱜ ᱯᱟᱹᱨᱣᱟᱹᱧ ᱧᱩᱭᱮᱫᱼᱟ᱾ ᱣᱟᱣ᱾ ᱟᱹᱰᱤ ᱤᱱᱴᱟᱨᱮᱥᱴᱤᱝ ᱢᱮᱱᱟᱜᱼᱟ, ᱯᱟᱹᱨᱣᱟᱹᱧ ᱧᱩ ᱠᱮᱜᱼᱟ, ᱛᱚ ᱱᱤᱛᱚᱜ ᱡᱚᱢᱟᱜ ᱦᱚᱸ ᱟᱹᱜᱩᱣᱟᱫ ᱫᱤᱧᱟ᱾ ᱣᱟᱣ, thank you. ᱛᱚ ᱱᱩᱭ ᱫᱚ ᱪᱟᱭᱱᱟ ᱨᱤᱱᱤᱡ ᱨᱮᱥᱴᱩᱨᱮᱱᱴ ᱯᱮ, ᱨᱳᱵᱳᱴ ᱯᱮ ᱧᱮᱞᱮ ᱠᱟᱱᱟ, ᱡᱟᱦᱟᱸᱭ ᱫᱚ ᱱᱚᱰᱮ ᱠᱟᱹᱢᱤ ᱠᱟᱱᱟᱭ ᱟᱨ ᱱᱚᱰᱮ ᱯᱟᱹᱨᱣᱟᱹ ᱦᱚᱸᱭ ᱧᱩᱭᱮᱫᱼᱟ, ᱡᱚᱢᱟᱜ ᱦᱚᱸᱭ ᱟᱹᱜᱩ ᱟᱠᱟᱱᱟ᱾ ᱨᱳᱵᱳᱴᱤᱠ ᱣᱮᱴᱟᱨ ᱠᱚ ᱢᱮᱛᱟ ᱠᱚᱣᱟ ᱱᱩᱠᱩ ᱫᱚ, ᱟᱨ ᱨᱳᱵᱳᱴ ᱠᱟᱱᱟᱭ᱾ ᱡᱤᱱᱤᱥ ᱛᱟᱦᱮᱸ ᱠᱚᱜᱼᱟ, ᱟᱵᱚ ᱢᱮᱫ ᱫᱷᱳᱠᱟᱭ ᱡᱚᱢ ᱜᱮᱭᱟ, ᱡᱟᱦᱟᱸ ᱞᱮᱠᱟ ᱤᱧ᱾ ᱛᱚ ᱤᱧ ᱡᱚᱠᱷᱚᱱ ᱱᱩᱭ ᱠᱩᱲᱤᱭᱟᱜ ᱥᱚᱨᱴᱥ ᱤᱧ ᱧᱮᱞ ᱞᱮᱜᱼᱟ, ᱨᱳᱵᱳᱴ ᱥᱚᱨᱴᱥ, ᱛᱚ ᱤᱧ ᱵᱷᱟᱹᱵᱤ ᱞᱮᱜᱼᱟᱹᱧ ᱠᱤ ᱱᱩᱭ ᱫᱚ ᱥᱟᱹᱨᱤ ᱨᱳᱵᱳᱴ ᱠᱟᱱᱟ᱾ ᱛᱚ ᱛᱟᱭᱚᱢ ᱛᱮ ᱚᱸᱰᱮ ᱡᱚᱠᱷᱚᱱᱤᱧ ᱥᱮᱱ ᱮᱱᱟ, ᱦᱚᱞᱟ ᱡᱟᱦᱟᱸ ᱞᱮᱠᱟᱧ ᱞᱟᱹᱭᱟᱫ ᱯᱮ, 2 ᱫᱤᱱ ᱞᱟᱜᱟᱣ ᱫᱤᱧᱟ ᱵᱷᱤᱰᱤᱭᱳ ᱵᱮᱱᱟᱣ᱾ ᱚᱱᱟ ᱨᱮᱭᱟᱜ ᱨᱤᱡᱮᱱ ᱫᱚ ᱱᱚᱣᱟ ᱠᱟᱱᱟ ᱠᱤ ᱤᱧ 2 ᱫᱤᱱ ᱦᱚᱞᱟ ᱥᱮᱱ ᱞᱮᱱᱟᱹᱧ ᱵᱷᱤᱰᱤᱭᱳ ᱵᱮᱱᱟᱣ ᱵᱟᱠᱷᱨᱟ, ᱛᱟᱨᱯᱚᱨᱮ ᱡᱚᱠᱷᱚᱱᱤᱧ ᱥᱮᱴᱮᱨ ᱮᱱᱟ ᱚᱱᱟ ᱦᱳᱴᱮᱞ ᱴᱷᱮᱱ, ᱨᱮᱥᱴᱩᱨᱮᱱᱴ ᱴᱷᱮᱱ, ᱚᱸᱰᱮ ᱠᱚ ᱢᱤᱛᱟᱹᱧ ᱠᱟᱱᱟ, "ᱨᱳᱵᱳᱴ ᱵᱩᱞ ᱟᱠᱟᱱᱟ, ᱛᱮᱦᱮᱧ ᱫᱚ ᱵᱷᱤᱰᱤᱭᱳ ᱵᱟᱭ ᱵᱮᱱᱟᱣ ᱫᱟᱲᱮᱭᱟᱜᱼᱟ᱾" ᱨᱳᱵᱳᱴ ᱵᱩᱞ ᱟᱠᱟᱱᱟ, ᱟᱨ ᱧᱤᱫᱟᱹ ᱦᱚᱸ ᱟᱹᱰᱤ ᱧᱤᱫᱟᱹ ᱜᱚᱴᱟ, ᱪᱮᱫᱟᱜ ᱥᱮ ᱮᱰᱨᱮᱥ ᱵᱟᱹᱧ ᱵᱟᱲᱟᱭ ᱛᱟᱦᱮᱸᱫ, ᱟᱹᱰᱤ ᱠᱚᱥᱴᱚ ᱛᱮ ᱯᱟᱱᱛᱮ ᱠᱟᱛᱮᱧ ᱧᱟᱢ ᱞᱮᱫᱮᱭᱟ᱾ ᱦᱳᱴᱮᱞ ᱵᱟᱨᱭᱟ ᱯᱮᱭᱟ ᱫᱟᱬᱟ ᱫᱟᱬᱟ ᱛᱮ ᱛᱟᱨᱯᱚᱨᱮ ᱡᱟᱭᱜᱮ ᱚᱸᱰᱮ ᱥᱮᱴᱮᱨ ᱮᱱᱟᱹᱧ᱾ ᱛᱟᱨᱯᱚᱨᱮ ᱡᱚᱠᱷᱚᱱ ᱚᱸᱰᱮᱧ ᱥᱮᱱ ᱮᱱᱟ, ᱛᱚ ᱢᱮᱱᱟ ᱠᱚ, "ᱵᱟᱝᱟ, ᱱᱤᱛᱚᱜ ᱫᱚ ᱧᱤᱫᱟᱹᱭᱮᱱᱟ, ᱱᱤᱛᱚᱜ ᱫᱚ ᱵᱟᱞᱮ ᱵᱮᱱᱟᱣᱟ, ᱵᱷᱤᱰᱤᱭᱳ ᱵᱟᱢ ᱵᱮᱱᱟᱣ ᱫᱟᱲᱮᱭᱟᱜᱼᱟ, ᱜᱟᱯᱟ ᱦᱤᱡᱩᱜ ᱢᱮ᱾" ᱛᱚ ᱜᱟᱯᱟ ᱛᱮᱦᱮᱧᱤᱧ ᱥᱮᱱ ᱞᱮᱱᱟ᱾ ᱛᱮᱦᱮᱧ ᱥᱮᱱ ᱯᱚᱨᱮ ᱡᱚᱠᱷᱚᱱᱤᱧ ᱥᱮᱴᱮᱨ, ᱦᱚᱞᱟ ᱡᱚᱠᱷᱚᱱᱤᱧ ᱧᱮᱞ ᱠᱮᱫᱮᱭᱟ, ᱛᱟᱨᱯᱚᱨᱮ ᱴᱷᱤᱠᱟᱹ ᱠᱮᱜᱼᱟᱹᱧ ᱡᱮ ᱮᱠᱪᱩᱭᱮᱞᱤ ᱩᱱᱤ ᱫᱚ ᱥᱟᱹᱨᱤ ᱨᱳᱵᱳᱴ ᱫᱚ ᱵᱟᱝ ᱠᱟᱱᱟ᱾ ᱱᱩᱠᱩ ᱫᱚ ᱦᱚᱲ ᱠᱟᱱᱟ ᱠᱚ, ᱟᱨᱴᱤᱥᱴ ᱠᱟᱱᱟ ᱠᱚ, ᱡᱟᱦᱟᱸᱭ ᱫᱚ ᱮᱠᱪᱩᱭᱮᱞᱤ ᱠᱚ ᱴᱨᱮᱱᱤᱝ ᱟᱠᱟᱫᱮᱭᱟ ᱠᱚ ᱩᱱᱤ ᱫᱚ, ᱠᱤ ᱨᱳᱵᱳᱴ ᱞᱮᱠᱟ, ᱟᱨ ᱠᱟᱹᱴᱤᱡ ᱪᱩᱞᱩᱝ ᱦᱚᱸ ᱵᱟᱯᱮ ᱴᱷᱤᱠᱟᱹᱭᱟ ᱠᱤ ᱱᱩᱭ ᱫᱚ ᱦᱚᱲ ᱠᱟᱱᱟᱭ ᱪᱮ ᱨᱳᱵᱳᱴ ᱠᱟᱱᱟᱭ᱾ ᱛᱚ ᱱᱚᱝᱠᱟᱱ ᱠᱚ ᱨᱳᱵᱳᱴ ᱫᱚ ᱯᱩᱨᱟᱹ ᱣᱟᱨᱞᱰ ᱨᱮ ᱵᱟᱨᱭᱟ ᱯᱮ ᱦᱚᱲ ᱢᱮᱱᱟᱜ ᱠᱚᱣᱟ, ᱡᱟᱦᱟᱸᱭ ᱫᱚᱠᱚ ᱯᱟᱨᱯᱷᱚᱨᱢᱮᱱᱥᱟ᱾ ᱡᱚᱛᱚ ᱠᱷᱚᱱ ᱵᱮᱥᱴ ᱫᱚ ᱠᱤᱱᱛᱩ ᱱᱩᱭᱮ ᱯᱟᱨᱯᱷᱚᱨᱢᱮᱱᱥᱟ, ᱠᱤ ᱛᱟᱲᱟᱢ ᱦᱩᱭᱮᱱᱟ, ᱟᱡᱟᱜ ᱠᱚᱥᱴᱤᱭᱩᱢ ᱦᱩᱭᱮᱱᱟ, ᱟᱡᱟᱜ ᱤᱭᱟᱹ ᱦᱩᱭᱮᱱᱟ, ᱪᱮᱫ ᱦᱚᱸ ᱵᱟᱯᱮ ᱴᱷᱤᱠᱟᱹ ᱧᱟᱢᱟ, ᱠᱟᱹᱴᱤᱡ ᱪᱩᱞᱩᱝ ᱦᱚᱸ ᱵᱟᱝ᱾ ᱤᱧ ᱵᱟ ᱠᱷᱟᱹᱞᱤ ᱢᱮᱫ ᱛᱤᱧ ᱧᱮᱞᱮ ᱠᱟᱱ ᱛᱟᱦᱮᱸᱱ, ᱮᱱᱛᱮ ᱨᱮᱦᱚᱸ ᱵᱟᱹᱧ ᱴᱷᱤᱠᱟᱹᱭᱮᱫ ᱛᱟᱦᱮᱸᱱ ᱵᱷᱤᱰᱤᱭᱳ ᱨᱮᱢᱟ ᱪᱷᱟᱲᱟ᱾ ᱛᱚ ᱚᱱᱠᱟ ᱛᱟᱦᱮᱸ ᱞᱮᱱᱟ᱾ ᱤᱧ ᱫᱚ ᱛᱟᱭᱚᱢ ᱛᱮ ᱤᱧ ᱫᱚ ᱥᱚᱨᱴᱥ ᱠᱚ ᱡᱚᱠᱷᱚᱱ ᱧᱮᱞ ᱠᱟᱛᱮᱧ ᱥᱮᱱ ᱞᱮᱱᱟ, ᱛᱚ ᱤᱧ ᱵᱷᱟᱹᱵᱤᱭᱮᱫ ᱛᱟᱦᱮᱸᱱ ᱤᱧ ᱫᱚ ᱥᱟᱹᱨᱤ ᱨᱳᱵᱳᱴ ᱠᱟᱱᱟᱭ᱾ ᱛᱚ ᱵᱷᱤᱰᱤᱭᱳ ᱵᱮᱱᱟᱣ ᱨᱮᱦᱚᱸ ᱟᱹᱰᱤ ᱢᱚᱡᱟ ᱦᱩᱭᱩᱜᱼᱟ, ᱥᱟᱹᱨᱤ ᱨᱳᱵᱳᱴ ᱯᱟᱹᱨᱣᱟᱹᱭ ᱧᱩᱭᱮᱫᱼᱟ, ᱦᱟᱱᱟ ᱱᱟᱣᱟ ᱤᱧ ᱯᱩᱨᱟᱹ ᱢᱟᱭᱤᱱᱰ ᱨᱮ ᱛᱤᱧ ᱪᱟᱹᱞᱩ ᱟᱠᱟᱱᱟ᱾ ᱟᱫᱚ ᱛᱚ ᱛᱟᱭᱚᱢ ᱛᱮ ᱤᱧ ᱴᱷᱤᱠᱟᱹ ᱠᱮᱫᱟᱹᱧ ᱡᱮ ᱱᱩᱭ ᱫᱚ ᱥᱟᱹᱨᱤ ᱨᱳᱵᱳᱴ ᱫᱚ ᱵᱟᱝ ᱠᱟᱱᱟ᱾ ᱛᱚ ᱤᱧ ᱚᱸᱰᱮ ᱥᱮᱱᱚᱜ ᱫᱷᱟᱹᱵᱤᱡ ᱦᱚᱸ ᱵᱟᱹᱧ ᱵᱟᱲᱟᱭ ᱛᱟᱦᱮᱸᱫ, ᱚᱸᱰᱮ ᱥᱮᱴᱮᱨ ᱯᱚᱨᱮᱧ ᱵᱟᱲᱟᱭ ᱠᱮᱜᱼᱟ᱾ ᱟᱨ ᱩᱱᱤ ᱮᱠᱪᱩᱭᱮᱞᱤ ᱟᱹᱰᱤ ᱢᱟᱨᱟᱝ ᱢᱟᱨᱟᱝ ᱴᱤᱵᱷᱤ ᱪᱮᱱᱮᱞ ᱠᱚᱨᱮ, ᱡᱟᱯᱟᱱ ᱠᱚᱨᱮ, ᱤᱭᱟᱹ ᱠᱚᱨᱮ ᱠᱟᱹᱢᱤ ᱟᱠᱟᱫ, ᱴᱳᱠᱤᱭᱳ ᱨᱮᱱ ᱴᱤᱵᱷᱤ ᱪᱮᱱᱮᱞ ᱠᱚ ᱥᱟᱶ, ᱢᱟᱨᱟᱝ ᱢᱟᱨᱟᱝ ᱟᱢᱮᱨᱤᱠᱟᱱ ᱠᱟᱱᱴᱨᱤ ᱥᱟᱞᱟᱜ ᱠᱚ ᱠᱟᱹᱢᱤ ᱟᱠᱟᱫ, ᱵᱷᱤᱰᱤᱭᱳ ᱵᱮᱱᱟᱣ ᱟᱠᱟᱫ᱾ ᱛᱚ ᱵᱮᱵᱷᱩᱞ ᱛᱮ ᱤᱧ ᱦᱚᱸᱧ ᱧᱟᱯᱟᱢ ᱮᱱᱟ᱾ ᱟᱨ ᱡᱚᱠᱷᱚᱱ ᱤᱱᱰᱤᱭᱟ ᱠᱟᱛᱷᱟᱧ ᱞᱟᱹᱭ ᱠᱮᱜᱼᱟ, ᱟᱹᱰᱤ ᱵᱟᱠᱚ ᱠᱩᱥᱤᱭᱮᱱᱟ, ᱟᱹᱰᱤ ᱜᱟᱱᱤᱧ ᱜᱟᱞᱢᱟᱨᱟᱣ ᱮᱱᱟ ᱟᱠᱚ ᱥᱟᱞᱟᱜ᱾ ᱟᱨ ᱞᱟᱹᱭ ᱠᱮᱜᱼᱟ ᱠᱚ, ᱟᱞᱮ ᱫᱚ ᱥᱴᱨᱤᱴ ᱟᱨᱴᱤᱥᱴ ᱠᱟᱱᱟᱞᱮ, ᱟᱡ ᱨᱮᱱ ᱢᱟᱹᱞᱤᱠ ᱥᱟᱶ ᱠᱚ ᱧᱟᱯᱟᱢ ᱮᱱᱟ᱾ ᱛᱚ ᱤᱱᱰᱤᱭᱟ ᱯᱨᱚᱛᱤ ᱟᱹᱰᱤ ᱨᱮᱥᱯᱮᱠᱴ ᱛᱟᱠᱚ ᱢᱮᱱᱟᱜᱼᱟ᱾ ᱟᱨ ᱡᱟᱦᱳ ᱤᱧ ᱢᱤᱫᱴᱟᱝ ᱡᱤᱱᱤᱥᱤᱧ ᱧᱮᱞ ᱠᱮᱜᱼᱟ ᱠᱤ ᱦᱚᱸ ᱵᱷᱟᱹᱭ, ᱦᱚᱲ ᱦᱚᱸ ᱱᱚᱝᱠᱟ ᱠᱚ ᱯᱟᱨᱯᱷᱚᱨᱢᱮᱱᱥ ᱫᱟᱲᱮᱭᱟᱜᱼᱟ᱾ ᱛᱚ ᱚᱱᱠᱟ ᱢᱮᱱᱟᱜᱼᱟ᱾ ᱛᱚ ᱟᱯᱮ ᱫᱚᱯᱮ ᱱᱤᱛᱚᱝ ᱤᱧᱤᱧ ᱞᱟᱹᱭᱮᱜᱼᱟ ᱢᱮᱱᱛᱮ ᱯᱟᱞᱮᱫ ᱯᱮ ᱵᱩᱡᱷᱟᱹᱣᱮᱜᱼᱟ, ᱵᱟᱝᱠᱷᱟᱱ ᱫᱚ ᱵᱟᱯᱮ ᱴᱷᱤᱠᱟᱹ ᱧᱟᱢ ᱠᱮᱭᱟ᱾ ᱛᱚ ᱴᱷᱤᱠᱟᱹ ᱧᱟᱢ ᱞᱮᱜᱼᱟ ᱪᱮ ᱯᱮ ᱵᱟᱝᱟ, ᱱᱩᱭ ᱫᱚ ᱦᱚᱲ ᱠᱟᱱᱟᱭ ᱥᱮ ᱨᱳᱵᱳᱴ ᱠᱟᱱᱟᱭ, ᱱᱤᱦᱟᱹᱛ ᱠᱚᱢᱮᱱᱴ ᱠᱟᱛᱮ ᱞᱟᱹᱭ ᱯᱮ᱾ ᱟᱨ ᱱᱚᱣᱟ ᱵᱷᱤᱰᱤᱭᱳ ᱪᱮᱫ ᱞᱮᱠᱟ ᱵᱩᱡᱷᱟᱹᱣ ᱠᱮᱜᱼᱟ, ᱚᱱᱟ ᱦᱚᱸ ᱠᱚᱢᱮᱱᱴ ᱠᱟᱛᱮ ᱞᱟᱹᱭ ᱯᱮ᱾ ᱵᱷᱤᱰᱤᱭᱳ ᱫᱷᱚᱨᱚ ᱵᱮᱥ ᱯᱮ ᱵᱩᱡᱷᱟᱹᱣᱟ, ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱠᱟᱛᱮ ᱞᱟᱹᱭ ᱯᱮ᱾ ᱟᱨ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱢᱟ ᱛᱚᱵᱮ ᱠᱷᱟᱱ ᱡᱚᱦᱟᱨ ᱜᱮ, ᱦᱤᱨᱞᱟᱹ ᱢᱟᱨᱟᱝ ᱵᱩᱨᱩ᱾ ᱵᱟᱭ ᱵᱟᱭ᱾